ᱚᱱᱠᱟᱜᱮ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱢᱩᱱᱤᱭᱟᱫᱟ ᱯᱨᱟᱭᱢᱟᱨᱤ ᱥᱠᱩᱞ ᱨᱮᱦᱚᱸ ᱵᱷᱳᱴᱤᱝ ᱠᱟᱹᱢᱤ ᱦᱚᱨᱟ ᱟᱹᱰᱤ ᱱᱟᱯᱟᱭ ᱛᱮ ᱦᱩᱭᱱᱟ, ᱡᱟᱦᱟᱸ ᱨᱮ ᱡᱟᱹᱥᱛᱤ ᱠᱟᱭᱛᱮ ᱥᱟᱱᱛᱟᱲ ᱵᱷᱳᱴᱟᱨ ᱜᱮᱠᱚ ᱛᱟᱦᱮᱸ ᱠᱟᱱᱟ᱾ ᱧᱮᱞ ᱞᱮᱜᱮ ᱵᱚᱱ ᱢᱤᱫ ᱨᱤᱯᱳᱨᱴ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱵᱷᱳᱴ, ᱟᱨ ᱚᱱᱟ ᱵᱷᱳᱴ ᱜᱮ ᱪᱮᱫ ᱞᱮᱠᱟ ᱦᱩᱭᱩᱜ ᱠᱟᱱᱟ, ᱫᱮᱞᱟ ᱵᱚᱱ ᱢᱤᱫ ᱵᱩᱛᱷ ᱨᱮ ᱦᱤᱨᱤ ᱥᱟᱺᱜᱤᱧ ᱞᱮᱜᱮ ᱵᱚᱱ, ᱚᱱᱟ ᱨᱮᱱᱟᱜ ᱚᱲᱮ ᱚᱲᱯᱟᱛ ᱵᱟᱰᱟᱭ ᱨᱮᱱᱟᱜ ᱵᱚᱱ ᱨᱤᱠᱟᱹᱭᱟ᱾ ᱦᱮᱸ ᱥᱮ᱾ ᱛᱮᱦᱮᱧ ᱛᱤᱱ ᱠᱷᱚᱱ ᱞᱟᱭᱤᱱ ᱨᱮ ᱢᱮᱱᱟᱜ ᱵᱤᱱᱟ? ᱦᱩᱭᱱᱟᱞᱤᱧ 2 ᱜᱷᱚᱱᱴᱟ ᱜᱟᱱ ᱞᱟᱭᱤᱱ ᱨᱮ᱾ ᱥᱤᱛᱩᱝ ᱨᱮ ᱠᱚᱥᱴᱚ ᱵᱩᱡᱷᱟᱹᱜ ᱠᱟᱱᱟ ᱥᱮ ᱴᱷᱤᱠ ᱜᱮ ᱵᱩᱡᱷᱟᱹᱜ ᱠᱟᱱᱟ? ᱟᱫᱚ ᱠᱚᱥᱴᱚ ᱫᱚ ᱵᱩᱡᱷᱟᱹᱜ ᱠᱟᱱ ᱜᱮᱭᱟ, ᱛᱟᱨ ᱢᱚᱫᱽᱫᱷᱮ ᱛᱮᱜᱮ ᱮᱢ ᱦᱩᱭᱩᱜᱼᱟ ᱦᱟᱸᱜ, ᱱᱚᱣᱟ ᱢᱟ ᱮᱢ ᱜᱮ ᱦᱩᱭᱩᱜᱼᱟ, ᱞᱟᱹᱠᱛᱤ ᱠᱟᱱ ᱛᱟᱵᱚᱱᱟ᱾ ᱪᱮᱫ ᱞᱮᱠᱟ ᱵᱷᱳᱴ ᱨᱮ ᱡᱟᱦᱟᱸᱭ ᱠᱚ ᱦᱩᱢᱠᱤ ᱴᱩᱢᱠᱤ ᱠᱚ ᱮᱢ ᱟᱠᱟᱫ ᱠᱚ ᱥᱮ ᱥᱟᱱᱛᱤ ᱥᱨᱤᱝᱠᱷᱚᱞᱟ ᱵᱷᱟᱵᱽ ᱛᱮ? ᱵᱟᱝ, ᱥᱟᱱᱛᱤ ᱥᱨᱤᱝᱠᱷᱚᱞᱟ ᱜᱮ ᱦᱩᱭᱩᱜ ᱠᱟᱱᱟ, ᱠᱳᱱᱳ ᱦᱩᱢᱠᱤ ᱴᱩᱢᱠᱤ ᱠᱳᱱᱳ ᱚᱥᱩᱵᱤᱫᱷᱟ ᱫᱚ ᱵᱟᱝ, ᱱᱟᱯᱟᱭ ᱛᱮᱜᱮ ᱞᱮ ᱮᱢ ᱦᱚᱸ, ᱱᱟᱯᱟᱭ ᱛᱮᱜᱮ᱾ ᱟᱨ ᱛᱤᱱ ᱦᱚᱲ ᱦᱮᱡ ᱟᱠᱟᱱᱟ ᱯᱮ ᱚᱱᱠᱟ ᱫᱚ? ᱦᱮᱡ ᱟᱠᱟᱱᱟᱞᱮ ᱟᱹᱛᱩ ᱨᱮᱱ ᱡᱷᱚᱛᱚ ᱜᱮ᱾ ᱦᱮᱸ, ᱛᱤᱱᱟᱹᱜ ᱜᱟᱱ ᱦᱚᱲ ᱟᱞᱮ ᱟᱹᱛᱩ ᱨᱮ ᱢᱮᱱᱟᱜ ᱠᱚᱣᱟ ᱦᱟᱸᱜ, ᱡᱚᱛᱚ ᱜᱮᱠᱚ ᱦᱮᱡ ᱟᱠᱟᱱ ᱛᱟᱞᱮᱭᱟ, ᱟᱞᱮ ᱦᱚᱸᱞᱮ ᱦᱮᱡ ᱟᱠᱟᱱᱟ, ᱚᱲᱟᱜ ᱦᱚᱲ ᱠᱚ ᱡᱚᱛᱚ ᱜᱮ᱾ ᱚᱲᱟᱜ ᱠᱚᱨᱮᱱᱟᱜ ᱠᱟᱹᱢᱤ ᱠᱚ ᱥᱟᱹᱛ ᱠᱟᱛᱮ ᱦᱮᱡ ᱟᱠᱟᱱᱟ? ᱡᱟᱢᱵᱚᱱᱤ ᱵᱞᱚᱠ ᱨᱤᱱᱤᱡ ᱯᱨᱮᱥᱤᱰᱮᱱᱴ ᱠᱟᱱᱟᱞᱤᱧ᱾ ᱱᱤᱭᱟᱹ ᱫᱷᱟᱣ ᱱᱚᱣᱟ 5 ᱱᱚᱢᱵᱚᱨ ᱥᱤᱴ ᱨᱮ ᱟᱹᱞᱤᱧ ᱯᱚᱧᱪᱟᱭᱮᱛ ᱥᱚᱢᱤᱛᱤ ᱞᱤᱧ ᱦᱮᱯᱨᱟᱣ ᱞᱤᱧ ᱦᱮᱡ ᱟᱠᱟᱱᱟ᱾ ᱱᱚᱰᱮ ᱟᱹᱞᱤᱧᱟᱜ ᱱᱚᱣᱟ ᱥᱤᱴ ᱨᱮ ᱥᱤᱯᱤᱮᱢ ᱠᱷᱚᱱ ᱢᱤᱫᱴᱮᱱ ᱠᱮᱱᱰᱤᱰᱮᱴ ᱢᱮᱱᱟᱭᱟ ᱮᱵᱚᱝ ᱵᱤᱡᱮᱯᱤ ᱠᱷᱚᱱᱟᱜ ᱢᱤᱫᱴᱮᱱ ᱠᱮᱱᱰᱤᱰᱮᱴ ᱢᱮᱱᱟᱭᱟ᱾ ᱛᱤᱢᱩᱠᱷᱤ ᱞᱟᱹᱲᱦᱟᱹᱭ ᱦᱩᱭᱩᱜ ᱠᱟᱱᱟ᱾ ᱱᱚᱣᱟ ᱞᱟᱹᱲᱦᱟᱹᱭ ᱨᱮ ᱟᱥᱚᱜ ᱠᱟᱱᱟᱞᱤᱧ ᱟᱹᱞᱤᱧ ᱡᱤᱛᱠᱟᱹᱨᱚᱜᱼᱟ᱾ ᱪᱮᱫᱟᱜ ᱥᱮ ᱱᱚᱣᱟ ᱮᱨᱤᱭᱟ ᱨᱮ, ᱱᱚᱣᱟ ᱡᱟᱦᱟᱸ ᱵᱩᱛᱷ ᱨᱮ ᱢᱮᱱᱟᱜ ᱞᱤᱧᱟ, ᱱᱚᱣᱟ ᱫᱷᱚᱲᱥᱟ ᱚᱧᱪᱚᱞ ᱨᱮᱱᱟᱜ 9 ᱱᱚᱢᱵᱚᱨ ᱵᱩᱛᱷ᱾ ᱱᱚᱣᱟ ᱵᱩᱛᱷ ᱨᱮ ᱡᱟᱹᱥᱛᱤ ᱜᱮ ᱠᱩᱲᱢᱤ ᱥᱚᱢᱟᱡᱽ ᱨᱮᱱ ᱦᱚᱲ ᱢᱮᱱᱟᱜ ᱠᱚᱣᱟ᱾ ᱚᱱᱟ ᱠᱷᱟᱹᱛᱤᱨ ᱛᱮ ᱱᱚᱣᱟ ᱵᱩᱛᱷ ᱨᱮ ᱟᱹᱞᱤᱧ ᱫᱟᱬᱟᱱ ᱞᱤᱧ ᱦᱮᱡ ᱟᱠᱟᱱᱟ ᱱᱚᱰᱮ᱾ ᱛᱚ ᱱᱚᱣᱟ ᱤᱭᱟᱹᱨᱮ, ᱵᱩᱱᱤᱭᱟᱫᱟ ᱵᱩᱛᱷ ᱨᱮ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱵᱷᱳᱴᱟᱨ ᱢᱮᱱᱟᱜ ᱠᱚᱣᱟ, ᱛᱟᱛᱮ ᱩᱱᱠᱩ ᱠᱚ ᱢᱩᱫᱽᱨᱮ 21% ᱞᱮᱠᱟ ᱵᱷᱳᱴ ᱯᱳᱞ ᱟᱠᱟᱱᱟ᱾ ᱴᱳᱴᱟᱞ ᱵᱷᱳᱴᱟᱨ ᱢᱮᱱᱟᱜ ᱠᱚᱣᱟ ᱱᱚᱰᱮ 935ᱴᱤ ᱵᱷᱳᱴ, 929᱾ ᱟᱨ ᱠᱩᱬᱵᱤ ᱢᱮᱱᱟᱜ ᱠᱚᱣᱟ ᱱᱚᱰᱮ 436᱾ ᱪᱮᱫ ᱢᱚᱱᱮ ᱦᱩᱭᱩᱜ ᱠᱟᱱᱟ ᱱᱤᱭᱟᱹ ᱫᱷᱟᱣ? ᱱᱤᱭᱟᱹ ᱫᱷᱟᱣ ᱢᱚᱱᱮ ᱦᱩᱭᱩᱜ ᱠᱟᱱᱟ ᱱᱚᱰᱮ ᱫᱚ ᱱᱟᱦᱟᱜ ᱫᱚᱞᱤᱭᱚ ᱠᱮᱱᱰᱤᱰᱮᱴ ᱜᱮ ᱩᱰᱩᱠᱚᱜᱼᱟᱭ, ᱠᱟᱨᱚᱱ ᱱᱩᱠᱩ ᱥᱚᱢᱟᱡᱽ ᱨᱮᱱ ᱡᱟᱦᱟᱸᱭ ᱢᱮᱱᱟᱜ ᱠᱚᱣᱟ ᱱᱩᱠᱩ ᱫᱚ ᱞᱮᱠᱷᱟ ᱜᱩᱴ ᱨᱮᱠᱚ ᱠᱚᱢ ᱜᱮᱭᱟ᱾ ᱚᱱᱟ ᱠᱷᱟᱹᱛᱤᱨ ᱤᱧ ᱢᱚᱱᱮᱭᱮᱫᱟ ᱱᱚᱰᱮ ᱫᱚ ᱦᱟᱸᱜ ᱫᱚᱞᱤᱭᱚ ᱠᱮᱱᱰᱤᱰᱮᱴ ᱡᱟᱦᱟᱸᱭ ᱢᱮᱱᱟᱭᱟ ᱥᱤᱢᱚᱞ ᱥᱚᱨᱮᱱ, ᱱᱩᱠᱤᱱ ᱜᱮ ᱱᱚᱣᱟ ᱵᱩᱛᱷ ᱨᱮᱠᱤᱱ ᱩᱭᱱᱟᱨᱚᱜᱼᱟ᱾ ᱛᱤᱸᱜᱩ ᱟᱠᱟᱱᱟ ᱵᱤᱱ? ᱦᱮᱸ, ᱯᱚᱧᱪᱟᱭᱮᱛ ᱨᱮᱞᱤᱧ ᱛᱤᱸᱜᱩ ᱟᱠᱟᱱᱟ᱾ ᱟᱹᱵᱤᱱ ᱱᱚᱰᱮ ᱛᱤᱱᱟᱹᱜ ᱜᱟᱱ ᱵᱷᱳᱴᱟᱨ ᱢᱮᱱᱟᱜ ᱠᱚᱣᱟ? ᱱᱚᱰᱮ ᱵᱷᱳᱴᱟᱨ ᱢᱮᱱᱟᱜ ᱠᱚᱣᱟ 929ᱴᱤ᱾ ᱪᱤᱞᱤ ᱪᱤᱞᱤ ᱵᱷᱳᱴᱟᱨ, ᱪᱤᱞᱤ ᱪᱤᱞᱤ ᱠᱟᱥᱴ ᱢᱮᱱᱟᱜ ᱠᱚᱣᱟ? ᱱᱚᱰᱮ ᱫᱚ ᱢᱮᱱᱟᱜ ᱠᱚᱣᱟ ᱟᱹᱰᱤ ᱨᱚᱠᱚᱢ ᱠᱟᱥᱴ ᱜᱮ, ᱡᱮᱢᱚᱱ ᱥᱟᱱᱛᱟᱲ ᱢᱮᱱᱟᱜ ᱠᱚᱣᱟ, ᱱᱩᱠᱩ ᱠᱟᱞᱤᱱᱫᱤ ᱠᱚ ᱢᱮᱱᱟᱜ ᱠᱚᱣᱟ, ᱫᱷᱩᱵᱤ ᱠᱚ ᱢᱮᱱᱟᱜ ᱠᱚᱣᱟ, ᱢᱩᱰᱟᱹ ᱢᱮᱱᱟᱜ ᱠᱚᱣᱟ, ᱠᱟᱢᱟᱨ ᱠᱤᱪᱷᱩ ᱥᱚᱝᱠᱷᱚᱠ ᱢᱮᱱᱟᱜ ᱠᱚᱣᱟ, ᱟᱨ ᱜᱳᱣᱟᱞᱟ ᱠᱤᱪᱷᱩ ᱢᱮᱱᱟᱜ ᱠᱚᱣᱟ ᱟᱨᱠᱤ᱾ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱵᱷᱳᱴ ᱮᱢ ᱟᱠᱟᱫ ᱠᱚ? ᱱᱤᱛᱚᱜ ᱫᱷᱟᱹᱨᱤᱡ ᱛᱮ 170 ᱠᱷᱚᱱᱟᱜ 90 ᱱᱚᱝᱠᱟ ᱢᱤᱫᱴᱮᱱ ᱠᱷᱚᱵᱚᱨ ᱢᱮᱱᱟᱜᱼᱟ ᱟᱨᱠᱤ᱾ ᱛᱟᱦᱚᱞᱮ ᱠᱤ ᱥᱟᱱᱟᱢ ᱦᱚᱲ ᱵᱷᱳᱴ ᱮᱢ ᱫᱟᱲᱮᱭᱟᱜᱼᱟ ᱠᱚ ᱟᱹᱭᱩᱵ ᱛᱮ? ᱢᱚᱱᱮ ᱦᱩᱭᱩᱜ ᱠᱟᱱᱟ ᱡᱚᱫᱤᱭᱳ ᱫᱮᱨᱤᱜᱼᱟ, ᱛᱚ ᱥᱟᱱᱟᱢ ᱦᱚᱲ ᱜᱮ ᱵᱷᱳᱴ ᱠᱚ ᱮᱢᱟ᱾ ᱪᱮᱫ ᱵᱩᱡᱷᱟᱹᱣ ᱮᱫᱟ ᱵᱤᱱ ᱱᱤᱭᱟᱹ ᱫᱷᱟᱣ ᱵᱷᱳᱴ ᱨᱮᱱᱟᱜ ᱦᱟᱣᱟ? ᱵᱷᱳᱴ ᱨᱮᱱᱟᱜ ᱦᱟᱣᱟ ᱫᱚ ᱱᱤᱭᱟᱹ ᱜᱮᱞᱤᱧ ᱵᱩᱡᱷᱟᱹᱣ ᱮᱫᱟ, ᱡᱮᱦᱮᱛᱩ ᱟᱹᱞᱤᱧ ᱨᱟᱡᱽᱡᱚ ᱥᱚᱨᱠᱟᱨᱟᱜ ᱫᱚᱞ ᱞᱤᱧ ᱠᱚᱨᱟᱣᱟ, ᱢᱚᱢᱚᱛᱟ ᱫᱚᱞ, ᱟᱨ ᱢᱚᱢᱚᱛᱟᱣᱟᱜ ᱡᱮ ᱩᱱᱱᱚᱭᱚᱱ ᱫᱤᱥᱚᱢ ᱦᱚᱲᱟᱜ ᱮ ᱠᱚᱨᱟᱣ ᱮᱫᱟ, ᱟᱨ ᱤᱧ ᱨᱮᱱ ᱡᱟᱦᱟᱸ ᱛᱤᱱᱟᱹᱜ ᱱᱚᱣᱟ ᱵᱩᱛᱷ ᱨᱮᱱ ᱢᱟᱹᱱᱢᱤ ᱥᱟᱞᱟᱜ ᱤᱧ ᱜᱟᱞᱢᱟᱨᱟᱣ ᱠᱟᱫᱟ, ᱡᱚᱱᱚᱥᱟᱫᱷᱟᱨᱚᱱ ᱥᱟᱞᱟᱜ, ᱡᱮ ᱡᱤᱛᱠᱟᱹᱨᱚᱜ ᱟᱹᱧ, ᱱᱚᱣᱟ ᱤᱧᱟᱹᱜ ᱢᱟᱱᱮ ᱢᱤᱫᱴᱮᱱ᱾ ᱱᱤᱭᱟᱹ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱢᱩᱱᱤᱭᱟᱫᱟ 21 ᱱᱚᱢᱵᱚᱨ ᱵᱩᱛᱷ᱾ ᱟᱨ ᱱᱚᱣᱟ ᱵᱩᱛᱷ ᱨᱮ ᱧᱮᱞ ᱧᱟᱢᱮᱫ ᱜᱮᱭᱟ ᱯᱮ ᱱᱤᱛᱚᱜ ᱞᱟᱭᱤᱱ ᱦᱟᱛᱮ ᱥᱟᱱᱟᱢ ᱦᱚᱲ ᱛᱤᱸᱜᱩ ᱟᱠᱟᱱᱟ ᱠᱚ᱾ ᱟᱨ ᱱᱚᱣᱟ ᱵᱷᱳᱴ ᱫᱚ ᱥᱴᱟᱨᱴ ᱟᱠᱟᱱᱟ ᱥᱮᱛᱟᱜ 7 ᱵᱟᱡᱟ ᱠᱷᱚᱱ᱾ 7 ᱵᱟᱡᱟ ᱠᱷᱚᱱ ᱮᱛᱚᱦᱚᱵ ᱠᱟᱛᱮ ᱱᱤᱛᱚᱜ 12 ᱵᱟᱡᱟ ᱦᱩᱭᱩᱜ ᱠᱟᱱᱟ, ᱢᱮᱱᱠᱷᱟᱱ ᱵᱷᱳᱴ ᱫᱚ ᱱᱤᱛᱚᱜ ᱫᱷᱟᱹᱵᱤᱡ ᱛᱮ 20 ᱠᱷᱚᱱ 20% ᱦᱩᱭ ᱟᱠᱟᱱᱟ᱾ ᱟᱨ ᱥᱟᱱᱟᱢ ᱦᱚᱲ ᱞᱟᱭᱤᱱ ᱛᱮ ᱱᱚᱜᱼᱚᱭ ᱮᱢ ᱮᱫᱟ ᱠᱚ ᱵᱷᱳᱴ᱾ ᱟᱨ ᱱᱤᱛᱚᱜ ᱫᱷᱟᱹᱵᱤᱡ ᱛᱮ ᱡᱟᱦᱟᱸ ᱵᱟᱰᱟᱭ ᱧᱟᱢ ᱟᱠᱟᱱᱟ, ᱱᱚᱣᱟ ᱮᱞᱟᱠᱟ ᱨᱮ ᱵᱷᱳᱴ ᱫᱚ ᱟᱹᱰᱤ ᱱᱟᱭ ᱱᱟᱯᱟᱭ ᱛᱮ ᱟᱨ ᱥᱟᱱᱛᱤ ᱛᱮᱜᱮ ᱦᱩᱭᱩᱜ ᱠᱟᱱᱟ᱾ ᱟᱨ ᱦᱟᱯᱮᱱ ᱫᱤᱱ ᱠᱚᱭᱚᱜ ᱦᱚᱨ ᱨᱮ ᱛᱟᱦᱮᱱ ᱦᱩᱭᱩᱜ ᱛᱟᱵᱚᱱᱟ ᱵᱷᱳᱴ ᱞᱮᱠᱷᱟ ᱨᱮ ᱚᱠᱚᱭ ᱱᱚᱣᱟ ᱫᱚᱠᱷᱚᱞᱟᱭ ᱱᱚᱣᱟ ᱟᱛᱳ᱾ ᱢᱟ ᱮᱱᱠᱷᱟᱱ ᱡᱷᱟᱲᱜᱨᱟᱢ ᱠᱷᱚᱱ ᱤᱧ ᱜᱮ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾